समझ रहे हो? समझ रहे हो आप? समझ रहे हो ना? A few moments later. ᱥᱟᱱᱟᱢ ᱠᱚᱜᱮ ᱥᱟᱹᱜᱩᱱ ᱡᱚᱦᱟᱨ, ᱟᱯᱮ ᱠᱚ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱡᱚᱛᱚ ᱠᱚᱜᱮ ᱤᱧ ᱜᱮ ᱵᱤᱠᱤ ᱢᱟᱨᱰᱤ, ᱟᱨ ᱫᱮᱞᱟ ᱵᱚ ᱛᱮᱦᱮᱧᱟᱜ ᱠᱷᱩᱱᱴᱟ ᱴᱤᱞᱠᱟᱹ ᱵᱟᱵᱟ ᱪᱷᱚᱠᱚ, ᱟᱨ ᱱᱚᱸᱰᱮ ᱫᱷᱟᱹᱵᱩᱞ ᱮᱱᱮᱡ ᱡᱟᱛᱨᱟ ᱠᱚ ᱯᱟᱛᱟ ᱠᱚ ᱟᱹᱰᱤᱜᱟᱱ ᱦᱩᱭᱩᱜ ᱠᱟᱱᱟ, ᱟᱨ ᱫᱮᱞᱟ ᱵᱚ ᱧᱮᱞ ᱥᱟᱨᱦᱟᱣ ᱟᱵᱚ, ᱟᱹᱰᱤᱜᱟᱱ ᱚᱸᱰᱮ ᱮᱱᱮᱡ ᱦᱩᱭᱩᱜ ᱠᱟᱱᱟ᱾